ᱡᱚᱦᱟᱨ᱾ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱠᱷᱟᱴᱚ ᱢᱟᱪᱷᱟ ᱠᱷᱚᱵᱚᱨ᱾ ᱠᱷᱚᱵᱚᱨ ᱠᱷᱚᱱ ᱵᱟᱲᱟᱭ ᱠᱟᱱᱟ, ᱵᱤᱡᱮᱛᱟᱲᱟ ᱪᱟᱸᱜᱟ ᱛᱟᱹᱨᱤ ᱨᱮ ᱢᱮᱱᱟᱜ ᱥᱟᱨᱱᱟ ᱵᱤᱨ ᱨᱮᱱᱟᱜ ᱞᱳᱦᱟᱥᱤᱲᱟᱹ ᱜᱚᱨᱟᱢ ᱨᱮ ᱢᱮᱱᱟᱜ ᱞᱳᱦᱟᱥᱤᱲᱟᱹ ᱛᱩᱯᱩ ᱱᱟᱹᱭ ᱜᱷᱟᱴ ᱨᱮ ᱥᱮᱨᱢᱟ ᱠᱤᱭᱟᱹ ᱵᱚᱸᱜᱟ ᱵᱩᱨᱩ ᱪᱟᱞᱟᱣᱮᱱ ᱤᱝᱨᱟᱡᱤ ᱢᱟᱹᱦᱤᱛ 8/1/2024 ᱚᱛᱮ ᱢᱟᱦᱟ ᱦᱤᱞᱳᱜ ᱦᱩᱭ ᱥᱟᱹᱛ ᱮᱱᱟ᱾ ᱚᱱᱟ ᱥᱟᱶᱛᱮ ᱛᱩᱯᱩ ᱱᱟᱹᱭ ᱜᱷᱟᱴ ᱤᱫᱤ ᱠᱟᱛᱮ ᱛᱤᱱᱟᱹᱜ ᱜᱟᱱ ᱞᱟᱹᱠᱛᱤᱭᱟᱱᱟᱜ ᱜᱟᱞᱚᱪ ᱦᱚᱸ ᱦᱩᱭ ᱮᱱᱟ᱾ ᱱᱚᱣᱟ ᱵᱚᱸᱜᱟ ᱵᱩᱨᱩ ᱟᱨ ᱜᱟᱞᱚᱪ ᱵᱮᱲᱟ ᱨᱮ ᱤᱱᱟᱹ ᱦᱤᱞᱳᱜ ᱥᱟᱨᱱᱟ ᱯᱤᱲ ᱨᱤᱱ ᱢᱟᱹᱡᱷᱤ ᱵᱟᱵᱟ, ᱱᱟᱭᱠᱮ ᱵᱟᱵᱟ, ᱢᱟᱹᱡᱷᱤ ᱦᱚᱯᱚᱱ, ᱥᱟᱨᱱᱟ ᱯᱤᱲ ᱯᱟᱨᱜᱟᱱᱟ ᱠᱩᱢᱩᱴ, ᱰᱩᱢᱩᱨ ᱠᱩᱫᱩᱨ ᱯᱤᱲ ᱯᱟᱨᱜᱟᱱᱟ ᱠᱩᱢᱩᱴ, ᱠᱷᱚᱱᱛᱚ ᱯᱤᱲ ᱯᱟᱨᱜᱟᱱᱟ ᱠᱩᱢᱩᱴ, ᱞᱳᱦᱟᱥᱤᱲᱟᱹ ᱛᱩᱯᱩ ᱱᱟᱹᱭ ᱜᱷᱟᱴ ᱯᱟᱨᱜᱟᱱᱟ ᱟᱨ ᱵᱤᱡᱮᱛᱟᱲᱟ ᱪᱟᱸᱜᱟ ᱥᱮᱢᱞᱮᱫ ᱨᱤᱱ ᱠᱟᱹᱢᱤᱭᱟᱹ ᱠᱩᱢᱩᱴ ᱠᱚ ᱥᱮᱴᱮᱨ ᱞᱮᱱᱟ᱾ ᱠᱷᱚᱵᱚᱨ ᱠᱷᱚᱱ ᱱᱚᱣᱟ ᱦᱚᱸ ᱵᱟᱲᱟᱭ ᱟᱠᱟᱱᱟ, ᱤᱱᱟᱹ ᱦᱤᱞᱳᱜ ᱵᱚᱸᱜᱟ ᱵᱩᱨᱩ ᱟᱨ ᱜᱟᱞᱚᱪ ᱥᱟᱶᱛᱮ ᱱᱟᱣᱟ ᱛᱮ ᱜᱷᱟᱴ ᱠᱩᱢᱩᱴ ᱦᱚᱸ ᱠᱚ ᱵᱟᱪᱷᱚᱱ ᱮᱱᱟ᱾ ᱡᱟᱦᱟᱸ ᱜᱟᱞᱚᱪ ᱦᱩᱭ ᱮᱱᱟ, ᱚᱱᱟ ᱠᱚᱫᱚ ᱦᱩᱭᱩᱜ ᱠᱟᱱᱟ, ᱳᱰᱤᱥᱟ ᱯᱚᱱᱚᱛ ᱢᱟᱹᱡᱷᱤ ᱱᱟᱭᱠᱮ ᱢᱟᱬᱛᱮ ᱢᱤᱫᱩᱱ 1994 ᱥᱟᱞ ᱨᱮ ᱦᱩᱭ ᱞᱮᱱ ᱨᱟᱭ ᱞᱮᱠᱟᱛᱮ ᱡᱟᱝ ᱵᱟᱦᱟ ᱫᱚ ᱥᱮᱨᱢᱟ ᱨᱮ ᱛᱩᱨᱩᱭ ᱫᱷᱟᱣ ᱜᱮᱵᱚᱱ ᱵᱚᱦᱮᱞᱟ᱾ ᱫᱟᱸᱥᱟᱭ ᱵᱚᱸᱜᱟ ᱠᱩᱱᱟᱹᱢᱤ ᱠᱮᱪᱟᱜ ᱵᱟᱨᱭᱟ ᱚᱛᱮ ᱢᱟᱦᱟ, ᱯᱩᱥ ᱵᱚᱸᱜᱟ ᱠᱩᱱᱟᱹᱢᱤ ᱠᱮᱪᱟᱜ ᱵᱟᱨᱭᱟ ᱚᱛᱮ ᱢᱟᱦᱟ, ᱢᱟᱜᱽ ᱵᱚᱸᱜᱟ ᱠᱩᱱᱟᱹᱢᱤ ᱠᱮᱪᱟᱜ ᱵᱟᱨᱭᱟ ᱚᱛᱮ ᱢᱟᱦᱟ᱾ ᱱᱟᱹᱭ ᱛᱤᱱ ᱠᱚᱣᱟᱜ ᱦᱟᱱᱟᱥ ᱫᱚ ᱟᱞᱚ ᱩᱠᱩᱭ ᱢᱟ, ᱡᱟᱦᱟᱸ ᱦᱟᱱᱟᱥ ᱦᱩᱭ ᱠᱚᱜᱼᱟ, ᱚᱱᱟ ᱦᱟᱱᱟᱥ ᱜᱮ ᱞᱟᱹᱭ ᱢᱟ᱾ ᱡᱟᱦᱟᱸ ᱛᱤᱱᱟᱹᱜ ᱦᱟᱱᱟᱥ ᱢᱮᱱᱟᱜ ᱛᱟᱵᱚᱱᱟ, ᱡᱚᱛᱚ ᱦᱟᱱᱟᱥ ᱨᱮᱱᱟᱜ ᱜᱮ ᱡᱟᱝ ᱵᱟᱦᱟ ᱵᱚᱱ ᱵᱚᱦᱮᱞ ᱫᱟᱲᱮᱭᱟᱜᱼᱟ᱾ ᱥᱟᱶᱛᱮ ᱱᱚᱣᱟ ᱦᱚᱸ ᱜᱟᱞᱚᱪ ᱮᱱᱟ, ᱡᱟᱦᱟᱸᱭ ᱦᱚᱲ ᱟᱨ ᱵᱟᱝᱠᱷᱟᱱ ᱡᱟᱦᱟᱸ ᱜᱚᱨᱟᱢ ᱨᱤᱱ ᱥᱚᱢᱟᱡᱽ ᱞᱮᱠᱟᱛᱮ ᱥᱚᱢᱟᱡᱽ ᱥᱟᱶ ᱵᱟᱠᱚ ᱛᱟᱦᱮᱱᱟ, ᱢᱮᱱᱫᱚ ᱥᱚᱢᱟᱡᱽ ᱨᱮᱱᱟᱜ ᱨᱟᱭᱨᱤᱛ ᱟᱹᱨᱤ ᱠᱚ ᱵᱟᱠᱚ ᱢᱟᱱᱟᱣᱟ ᱟᱨ ᱮᱴᱟᱜ ᱫᱷᱚᱨᱚᱢ ᱛᱮ ᱜᱚᱭᱚᱱ ᱟᱠᱟᱱ ᱥᱟᱶᱛᱮ ᱮᱴᱟᱜ ᱡᱟᱹᱛᱤ, ᱮᱴᱟᱜ ᱫᱷᱚᱨᱚᱢ, ᱮᱴᱟᱜ ᱥᱚᱢᱟᱡᱽ ᱨᱤᱱ ᱵᱚᱱ ᱵᱟᱯᱞᱟ ᱟᱠᱟᱫ ᱠᱚ ᱵᱟᱹᱦᱩ ᱠᱤᱢᱤᱱ ᱠᱚᱣᱟᱜ ᱡᱟᱝ ᱵᱟᱦᱟ ᱫᱚ ᱟᱵᱚ ᱥᱚᱢᱟᱡᱽ ᱨᱮᱱᱟᱜ ᱛᱩᱯᱩ ᱱᱟᱹᱭ ᱜᱷᱟᱴ ᱨᱮᱫᱚ ᱵᱟᱝ ᱵᱚᱱ ᱵᱚᱦᱮᱞᱟ᱾ ᱱᱚᱣᱟ ᱫᱚ ᱱᱤᱛᱚᱜᱟᱜ ᱱᱟᱣᱟ ᱟᱹᱨᱤ ᱫᱚ ᱵᱟᱝ ᱠᱟᱱᱟ, ᱟᱵᱚᱨᱮᱱ ᱟᱹᱜᱤᱞ ᱦᱟᱯᱲᱟᱢ ᱠᱷᱚᱱ ᱦᱮᱡ ᱟᱹᱜᱩ ᱟᱠᱟᱱᱟ᱾ ᱟᱵᱚᱣᱟᱜ ᱥᱚᱢᱟᱡᱽ, ᱟᱵᱚᱣᱟᱜ ᱥᱟᱶᱛᱟ, ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚ ᱵᱟᱧᱪᱟᱣ ᱫᱚᱦᱚᱭ ᱞᱟᱹᱜᱤᱫ ᱛᱮᱠᱷᱟᱱ ᱥᱚᱢᱟᱡᱽ ᱨᱮᱱᱟᱜ ᱥᱟᱱᱟᱢ ᱞᱮᱠᱟᱱᱟᱜ ᱟᱹᱨᱤ ᱢᱤᱫ ᱛᱮ ᱢᱤᱫ ᱞᱮᱠᱟ ᱵᱚ ᱢᱟᱱᱟᱣ ᱵᱟᱛᱟᱣᱟ᱾ ᱛᱮᱦᱮᱧᱟᱜ ᱠᱷᱚᱵᱚᱨ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾